ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱢᱮᱱ ᱟᱠᱟᱫᱟᱭ, ᱢᱟᱨᱟᱝ ᱢᱚᱱᱛᱨᱤᱭᱟᱜ 20 ᱞᱟᱠᱷ ᱠᱟᱨᱳᱲ ᱴᱟᱠᱟ ᱨᱮᱱᱟᱜ ᱠᱟᱹᱣᱰᱤ ᱟᱱᱟᱜ ᱯᱮᱠᱮᱡᱽ ᱟᱛᱢᱚᱱᱤᱨᱵᱷᱚᱨ ᱛᱚᱱᱚᱞ ᱨᱮ ᱜᱚᱲᱚᱭ ᱧᱟᱢᱟ᱾ ᱦᱚᱞᱟ ᱱᱟᱣᱟ ᱫᱤᱞᱞᱤ ᱨᱮ ᱢᱤᱫ ᱠᱷᱚᱵᱚᱨᱤᱭᱟᱹ ᱠᱚᱣᱟᱜ ᱫᱩᱯᱩᱲᱩᱵ ᱨᱮ ᱢᱟᱱᱚᱛᱤᱭᱟᱹ ᱥᱤᱛᱟᱨᱚᱢᱚᱱ ᱫᱚᱭ ᱢᱮᱱ ᱠᱮᱫᱟ, ᱢᱟᱨᱟᱝ ᱢᱚᱱᱛᱨᱤ ᱫᱚ ᱟᱹᱛᱩ ᱫᱤᱥᱚᱢ ᱨᱮ ᱟᱨᱡᱟᱣᱜ ᱠᱟᱱ ᱥᱟᱢᱟᱱ ᱯᱟᱹᱛᱤ, ᱚᱱ ᱟᱱᱟᱡ ᱵᱮᱵᱚᱦᱟᱨ ᱞᱟᱹᱜᱤᱫ ᱮ ᱢᱮᱱ ᱟᱠᱟᱫᱟ᱾ ᱥᱟᱶᱛᱟ ᱨᱮᱱ ᱡᱩᱫᱟᱹ ᱡᱩᱫᱟᱹ ᱫᱷᱟᱯ ᱨᱮᱱ ᱢᱟᱱᱣᱟ ᱠᱚ ᱛᱩᱞᱩᱡ ᱜᱟᱞᱢᱟᱨᱟᱣ ᱛᱟᱞᱟ ᱛᱮᱜᱮ ᱢᱟᱨᱟᱝ ᱢᱚᱱᱛᱨᱤ ᱫᱚ ᱵᱷᱳᱠᱟᱞ ᱯᱷᱚᱨ ᱞᱳᱠᱟᱞ ᱥᱮ ᱟᱨᱦᱚᱸ ᱡᱟᱹᱥᱛᱤ ᱠᱟᱭᱛᱮ ᱫᱤᱥᱚᱢ ᱨᱮᱱᱟᱜ ᱡᱤᱱᱤᱥ ᱯᱟᱹᱛᱤ ᱵᱮᱵᱚᱦᱟᱨ ᱞᱟᱹᱜᱤᱫ ᱮ ᱢᱮᱱ ᱟᱠᱟᱫᱟ᱾ ᱟᱨᱡᱟᱣ ᱠᱷᱟᱹᱴᱟᱹᱞᱤ, ᱚᱛ ᱦᱟᱥᱟ ᱟᱨ ᱵᱤᱫᱷᱤ ᱱᱤᱭᱚᱢ ᱞᱮᱠᱟᱱᱟᱜ ᱪᱮᱛᱟᱱ ᱨᱮ ᱡᱳᱨ ᱮᱢ ᱟᱠᱟᱱᱟ᱾ ᱱᱚᱣᱟ ᱠᱚ ᱛᱟᱞᱟᱛᱮ ᱵᱮᱵᱽᱥᱟ ᱫᱚ ᱟᱨᱦᱚᱸ ᱥᱚᱦᱚᱡᱚᱜᱼᱟ᱾ ᱠᱟᱹᱣᱰᱤ ᱟᱱᱟᱜ ᱯᱮᱠᱮᱡᱽ ᱛᱟᱞᱟᱛᱮ ᱠᱟᱹᱨᱜᱟᱹᱲ ᱠᱚᱫᱚ ᱨᱤᱱ ᱠᱚ ᱮᱢᱟ ᱟᱠᱚᱣᱟ᱾ ᱟᱱᱟᱴ ᱨᱮᱠᱚ ᱯᱟᱲᱟᱣ ᱟᱠᱟᱱ ᱵᱤᱡᱽᱞᱤ ᱠᱳᱢᱯᱟᱱᱤ ᱠᱚᱫᱚ 9000 ᱠᱟᱨᱳᱲ ᱴᱟᱠᱟ ᱜᱚᱲᱚ ᱠᱚ ᱧᱟᱢᱟ᱾ ᱟᱭᱠᱚᱨ ᱨᱤᱴᱟᱨᱱ ᱡᱚᱢᱟ ᱮᱢ ᱨᱮᱱᱟᱜ ᱚᱠᱛᱚ ᱥᱤᱢᱟᱹ 31 ᱡᱩᱞᱟᱭ ᱠᱷᱚᱱ ᱵᱟᱲᱦᱟᱣ ᱠᱟᱛᱮ 30 ᱱᱚᱵᱷᱮᱢᱵᱚᱨ ᱦᱩᱭ ᱟᱠᱟᱱᱟ᱾ ᱡᱮᱜᱮᱛᱟᱹᱨᱤ ᱨᱮ ᱠᱳᱨᱳᱱᱟ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ ᱵᱟᱹᱰ ᱠᱟᱛᱮ 44,42,466 ᱦᱩᱭ ᱟᱠᱟᱱᱟ᱾ ᱯᱷᱟᱸᱰᱜᱟᱨ ᱠᱟᱛᱮ ᱠᱚ ᱨᱩᱣᱟᱹᱲ ᱟᱠᱟᱱᱟ 16,88,000᱾ ᱜᱚᱡ ᱟᱠᱟᱱᱟ ᱠᱚ 2,88,000 ᱠᱷᱚᱱ ᱦᱚᱸ ᱵᱟᱹᱲᱛᱤ᱾ ᱟᱢᱮᱨᱤᱠᱟ ᱨᱮ ᱞᱚᱦᱚᱡᱩᱨᱤ ᱟᱠᱟᱱ ᱠᱚ 14,30,348, ᱜᱚᱡ ᱟᱠᱟᱱᱟ ᱠᱚ 25,197 ᱡᱚᱱᱟ᱾ ᱵᱟᱝᱞᱟᱫᱮᱥ ᱨᱮ ᱞᱚᱦᱚᱡᱩᱨᱤ ᱟᱠᱟᱱᱟ ᱠᱚ 17,822, ᱜᱚᱡ ᱟᱠᱟᱱᱟ ᱠᱚ 269 ᱡᱚᱱᱟ᱾ ᱫᱤᱥᱚᱢ ᱨᱮ ᱞᱚᱦᱚᱡᱩᱨᱤ ᱟᱠᱟᱱ ᱠᱚᱣᱟᱜ ᱞᱮᱠᱷᱟ 76,000 ᱨᱮ ᱛᱤᱸᱜᱩ ᱟᱠᱟᱱᱟ᱾ ᱦᱚᱲᱢᱚ ᱥᱟᱶᱦᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠ ᱢᱮᱱ ᱟᱠᱟᱫᱟᱭ, ᱱᱤᱛᱚᱜ ᱦᱟᱹᱵᱤᱡ ᱛᱮ ᱯᱷᱟᱸᱰᱜᱟᱨ ᱠᱟᱛᱮ ᱠᱚ ᱨᱩᱣᱟᱹᱲ ᱟᱠᱟᱱᱟ 26,235 ᱡᱚᱱᱟ᱾ ᱜᱚᱡ ᱟᱠᱟᱱ ᱠᱚᱣᱟᱜ ᱞᱮᱠᱷᱟ ᱵᱟᱹᱰ ᱠᱟᱛᱮ ᱦᱩᱭ ᱟᱠᱟᱱᱟ 2549 ᱡᱚᱱᱟ᱾ ᱯᱚᱱᱚᱛ ᱨᱮ ᱟᱨᱦᱚᱸ ᱟᱨᱮ ᱡᱚᱱᱟ ᱠᱳᱨᱳᱱᱟ ᱛᱮ ᱞᱚᱦᱚᱡᱩᱨᱤ ᱟᱠᱟᱱ ᱠᱚᱠᱚ ᱜᱚᱡ ᱮᱱᱟ᱾ ᱱᱩᱠᱩ ᱜᱷᱟᱞᱚᱢ 135 ᱡᱚᱱᱟ ᱠᱚ ᱜᱚᱡ ᱟᱠᱟᱱᱟ᱾ ᱱᱤᱛᱚᱜ ᱦᱟᱹᱵᱤᱡ ᱛᱮ 2290 ᱡᱚᱱᱟ ᱱᱚᱣᱟ ᱟᱡᱟᱨ ᱛᱮᱠᱚ ᱞᱚᱦᱚᱡᱩᱨᱤ ᱟᱠᱟᱱᱟ᱾ 702 ᱡᱚᱱᱟ ᱯᱷᱟᱸᱰᱜᱟᱨ ᱠᱟᱛᱮ ᱚᱲᱟᱜ ᱠᱚ ᱨᱩᱣᱟᱹᱲ ᱦᱮᱡ ᱟᱠᱟᱱᱟ᱾ ᱱᱮ ᱜᱷᱟᱹᱲᱤ 381 ᱡᱚᱱᱟ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱱᱩᱠᱩᱣᱟᱜ ᱫᱚ ᱡᱩᱫᱟᱹ ᱡᱩᱫᱟᱹ ᱦᱟᱥᱯᱟᱛᱟᱞ ᱨᱮ ᱛᱤᱠᱤᱪᱷᱟ ᱪᱟᱞᱟᱜ ᱠᱟᱱᱟ᱾ ᱱᱚᱛᱮ ᱞᱚᱠᱰᱟᱣᱩᱱ ᱟᱹᱱᱟᱹᱨᱤ ᱵᱟᱝ ᱠᱚ ᱢᱟᱱᱟᱣ ᱵᱟᱛᱟᱣᱮᱫ ᱠᱷᱟᱹᱛᱤᱨ ᱠᱳᱞᱠᱟᱛᱟ ᱯᱩᱞᱤᱥ ᱦᱚᱞᱟ ᱧᱤᱫᱟᱹ ᱦᱟᱹᱵᱤᱡ ᱛᱮ 646 ᱡᱚᱱᱟ ᱠᱚ ᱜᱨᱮᱯᱛᱟᱨ ᱟᱠᱟᱫ ᱠᱚᱣᱟ᱾ ᱢᱟᱥᱠ ᱵᱟᱝ ᱠᱚ ᱦᱚᱨᱚᱜ ᱟᱠᱟᱫ ᱛᱮ 117 ᱡᱚᱱᱟ ᱟᱨ ᱡᱟᱦᱟᱸ ᱢᱟᱱ ᱛᱟᱦᱟᱸ ᱠᱚ ᱛᱷᱩ ᱠᱷᱟᱨᱟᱜᱮᱫ ᱠᱷᱟᱹᱛᱤᱨ 40 ᱡᱚᱱᱟ ᱠᱚ ᱜᱨᱮᱯᱛᱟᱨ ᱟᱠᱟᱫ ᱠᱚᱣᱟ᱾ ᱢᱚᱫᱷᱭᱚ ᱯᱨᱚᱫᱮᱥ ᱨᱮᱱᱟᱜ ᱜᱩᱱᱟᱹ ᱨᱮ ᱢᱤᱫ ᱫᱩᱠᱷᱟᱹᱫ ᱵᱟᱥ ᱵᱮᱜᱷᱚᱴᱚᱱ ᱛᱮ ᱤᱨᱟᱹᱞ ᱡᱚᱱᱟ ᱵᱟᱦᱨᱮ ᱱᱟᱞᱦᱟ ᱡᱚᱝ ᱠᱚ ᱥᱮᱱ ᱞᱮᱱ ᱠᱷᱟᱹᱴᱟᱹᱞᱤ ᱠᱚ ᱜᱚᱡ ᱟᱠᱟᱱᱟ᱾ ᱜᱷᱟᱹᱞ ᱟᱠᱟᱱᱟ ᱠᱚ ᱢᱚᱜᱮ ᱡᱚᱱᱟ᱾ ᱵᱟᱲᱟᱭ ᱧᱟᱢ ᱟᱠᱟᱱ ᱩᱱᱠᱩ ᱱᱟᱞᱦᱟ ᱡᱚᱝ ᱠᱷᱟᱹᱴᱟᱹᱞᱤ ᱠᱚᱫᱚ ᱞᱚᱠᱰᱟᱣᱩᱱ ᱚᱵᱚᱥᱛᱷᱟ ᱨᱮ ᱟᱹᱰᱤ ᱫᱤᱱ ᱠᱷᱚᱱᱟᱜ ᱢᱚᱦᱟᱨᱟᱥᱴᱨᱚ ᱨᱮᱠᱚ ᱟᱴᱚᱠ ᱟᱠᱟᱱ ᱛᱟᱦᱮᱸᱱ᱾ ᱤᱱᱟᱹ ᱛᱟᱭᱚᱢ ᱛᱟᱲᱟᱢ ᱛᱮᱜᱮ ᱩᱛᱛᱚᱨ ᱯᱨᱚᱫᱮᱥ ᱨᱮ ᱢᱮᱱᱟᱜ ᱟᱠᱚ ᱚᱲᱟᱜ ᱥᱮᱫ ᱠᱚ ᱢᱚᱦᱰᱟ ᱟᱠᱟᱱ ᱛᱟᱦᱮᱸᱱ᱾ ᱦᱚᱞᱟ ᱚᱱᱢᱟᱱ ᱢᱟᱲᱟᱝ ᱥᱤᱢ ᱨᱟᱜ ᱚᱠᱛᱚ ᱢᱤᱫ ᱵᱟᱥ ᱫᱚ ᱰᱟᱦᱟᱨ ᱫᱷᱟᱨᱮ ᱛᱮᱠᱚ ᱛᱟᱲᱟᱢ ᱟᱠᱟᱫ ᱩᱱᱠᱩ ᱠᱷᱟᱹᱴᱟᱹᱞᱤ ᱫᱚᱭ ᱛᱮᱱ ᱤᱫᱤ ᱠᱮᱫ ᱠᱚᱣᱟ᱾ ᱚᱸᱰᱮᱱ ᱯᱩᱞᱤᱥ ᱱᱚᱣᱟ ᱤᱫᱤ ᱠᱟᱛᱮ ᱠᱚ ᱛᱩᱱᱠᱷᱤ ᱛᱚᱞᱟᱥᱮᱫ ᱠᱟᱱᱟ᱾ ᱠᱷᱟᱹᱴᱟᱹᱞᱤ ᱫᱚᱞ ᱠᱚᱫᱚ ᱱᱮ ᱜᱷᱟᱹᱲᱤ ᱚᱸᱰᱮᱱᱟᱜ ᱠᱳᱣᱟᱨᱮᱱᱴᱟᱭᱤᱱ ᱨᱮᱠᱚ ᱫᱚᱦᱚ ᱟᱠᱟᱫ ᱠᱚᱣᱟ᱾ ᱱᱚᱝᱠᱟᱱ ᱜᱷᱚᱴᱚᱱ ᱜᱮ ᱩᱛᱛᱚᱨ ᱯᱨᱚᱫᱮᱥ ᱨᱮᱱᱟᱜ ᱢᱩᱡᱚᱯᱷᱚᱨᱱᱚᱜᱚᱨ ᱫᱤᱞᱞᱤ ᱥᱟᱦᱟᱨᱟᱱᱯᱩᱨ ᱰᱟᱦᱟᱨ ᱨᱮ ᱢᱤᱫ ᱵᱟᱥ ᱮ ᱛᱟᱹᱯᱤᱧ ᱵᱟᱡᱟᱣ ᱠᱮᱫ ᱠᱚᱨᱮ ᱛᱩᱨᱩᱭ ᱡᱚᱱᱟ ᱠᱚ ᱜᱚᱡ ᱮᱱᱟ᱾ ᱱᱩᱠᱩ ᱫᱚ ᱵᱤᱦᱟᱨ ᱠᱚ ᱨᱩᱣᱟᱹᱲ ᱦᱤᱡᱩᱜ ᱠᱟᱱ ᱛᱟᱦᱮᱸᱱ᱾ ᱨᱮᱞ ᱢᱚᱱᱛᱨᱚᱠ ᱫᱚ ᱫᱟᱨᱟᱠᱟᱱ 21 ᱢᱮ ᱠᱷᱚᱱᱟᱜ ᱵᱤᱥᱮᱥ ᱴᱨᱮᱱ ᱮ ᱣᱮᱴᱤᱝ ᱞᱤᱥᱴ ᱨᱮᱱᱟᱜ ᱴᱤᱠᱤᱴ ᱤᱥᱩ ᱞᱟᱹᱜᱤᱫ ᱠᱟᱛᱷᱟᱭ ᱴᱷᱟᱹᱣᱠᱟᱹ ᱟᱠᱟᱫᱼᱟ᱾ ᱣᱮᱴᱤᱝ ᱞᱤᱥᱴ ᱨᱮᱱᱟᱜ ᱛᱟᱹᱞᱤᱠᱟ ᱡᱟᱹᱥᱛᱤ ᱞᱮᱱᱠᱷᱟᱱ ᱨᱮᱦᱚᱸ RAC ᱨᱮᱱᱟᱜ ᱛᱟᱹᱞᱤᱠᱟ ᱠᱚᱫᱚ ᱵᱟᱝ ᱛᱟᱦᱮᱱᱟ ᱢᱮᱱᱛᱮ ᱨᱮᱞ ᱢᱚᱱᱛᱨᱚᱠ ᱮ ᱢᱮᱱ ᱟᱠᱟᱫᱼᱟ᱾ ᱚᱱᱟ ᱥᱟᱶᱛᱮ ᱨᱮᱞᱣᱮ ᱵᱳᱨᱰ ᱦᱟᱜ ᱟᱹᱨᱤ ᱞᱮᱠᱟᱛᱮ ᱥᱟᱱᱟᱢ ᱠᱞᱟᱥ ᱠᱚᱨᱮ ᱣᱮᱴᱤᱝ ᱞᱤᱥᱴ ᱨᱮᱱᱟᱜ ᱴᱤᱠᱤᱴ ᱠᱚᱭ ᱴᱷᱟᱹᱣᱠᱟᱹ ᱟᱠᱟᱫᱼᱟ᱾ ᱵᱤᱥᱮᱥ ᱴᱨᱮᱱ ᱵᱮᱜᱚᱨ ᱥᱟᱱᱟᱢ ᱴᱨᱮᱱ ᱨᱮᱱᱟᱜ 30 ᱡᱩᱱ ᱦᱟᱹᱵᱤᱡᱟᱜ ᱦᱟᱛᱟᱣ ᱟᱠᱟᱱ ᱥᱟᱱᱟᱢ ᱴᱤᱠᱤᱴ ᱵᱟᱹᱛᱤᱞ ᱟᱠᱟᱱᱟ᱾ ᱥᱟᱜᱟᱲᱚᱢ ᱵᱟᱨ ᱪᱟᱸᱫᱚ ᱯᱩᱨᱟᱹᱯᱩᱨᱤ ᱵᱚᱱᱫᱚ ᱛᱟᱦᱮᱸ ᱠᱟᱱ ᱛᱟᱭᱚᱢ ᱯᱚᱱᱚᱛ ᱥᱚᱨᱠᱟᱨ ᱠᱮᱨᱢᱮᱧ ᱛᱮ ᱪᱟᱹᱞᱩ ᱨᱮᱱᱟᱜ ᱮ ᱟᱹᱱᱤ ᱵᱷᱟᱹᱵᱤᱭᱮᱫ ᱠᱟᱱᱟ᱾ ᱵᱮᱥᱚᱨᱠᱟᱨᱤ ᱵᱟᱥ ᱥᱟᱶ ᱥᱟᱶᱛᱮ ᱫᱟᱨᱟᱠᱟᱱ ᱚᱛᱮ ᱢᱟᱦᱟ ᱠᱷᱚᱱᱟᱜ ᱪᱟᱹᱞᱩᱜᱼᱟ ᱠᱳᱞᱠᱟᱛᱟ ᱟᱨ ᱥᱩᱯᱩᱨ ᱴᱚᱴᱷᱟ ᱠᱚᱨᱮ ᱵᱮᱥᱚᱨᱠᱟᱨᱤ ᱵᱟᱥ ᱯᱚᱨᱤᱥᱮᱵᱟ᱾ ᱢᱮᱱᱠᱷᱟᱱ ᱱᱚᱣᱟ ᱵᱟᱥ ᱠᱚᱨᱮ ᱫᱚ 20 ᱡᱚᱱᱟ ᱠᱷᱚᱱᱟᱜ ᱵᱟᱹᱲᱛᱤ ᱥᱟᱸᱜᱷᱟᱨᱤᱭᱟᱹ ᱫᱮᱡᱚᱜ ᱫᱚ ᱵᱟᱝ ᱜᱟᱱᱚᱜᱼᱟ᱾ ᱵᱮᱥᱚᱨᱠᱟᱨᱤ ᱵᱟᱥ ᱜᱟᱶᱛᱟ ᱯᱟᱦᱴᱟ ᱠᱷᱚᱱᱟᱜ ᱵᱟᱥ ᱵᱷᱟᱲᱟ ᱯᱩᱭᱞᱩ 4 ᱠᱤᱞᱳᱢᱤᱴᱟᱨ ᱞᱟᱹᱜᱤᱫ ᱠᱚᱢ ᱠᱟᱭᱛᱮ 20 ᱴᱟᱠᱟ ᱞᱟᱹᱜᱤᱫ ᱥᱟᱢᱟᱝ ᱟᱠᱟᱱᱟ᱾ ᱤᱱᱟᱹ ᱛᱟᱭᱚᱢ 4 ᱠᱤᱞᱳᱢᱤᱴᱟᱨ ᱯᱤᱪᱷᱤ ᱵᱷᱟᱲᱟ ᱫᱚ 5 ᱴᱟᱠᱟ ᱠᱟᱛᱮ ᱵᱟᱲᱦᱟᱣ ᱨᱮᱱᱟᱜ ᱠᱟᱛᱷᱟ ᱢᱮᱱ ᱟᱠᱟᱱᱟ᱾ ᱡᱮᱞᱟ ᱠᱚᱨᱮ ᱫᱚ ᱠᱚᱢ ᱠᱟᱭᱛᱮ 20 ᱴᱟᱠᱟ ᱵᱟᱥ ᱵᱷᱟᱲᱟ ᱞᱟᱹᱜᱤᱫ ᱠᱟᱛᱷᱟ ᱥᱟᱢᱟᱝ ᱟᱠᱟᱱᱟ᱾ ᱤᱱᱟᱹ ᱛᱟᱭᱚᱢ ᱠᱤᱞᱳᱢᱤᱴᱟᱨ ᱯᱤᱪᱷᱤ 1 ᱴᱟᱠᱟ ᱛᱟᱞᱟ ᱯᱩᱭᱥᱟᱹ ᱠᱟᱛᱮ ᱵᱟᱲᱦᱟᱜᱼᱟ᱾ ᱢᱤᱱᱤᱵᱟᱥ ᱨᱮᱫᱚ ᱠᱚᱢ ᱠᱟᱭᱛᱮ ᱵᱷᱟᱲᱟ 30 ᱴᱟᱠᱟ ᱨᱮᱱᱟᱜ ᱠᱟᱛᱷᱟ ᱥᱟᱢᱟᱝ ᱟᱠᱟᱱᱟ᱾ ᱤᱱᱟᱹ ᱛᱟᱭᱚᱢ 2 ᱠᱤᱞᱳᱢᱤᱴᱟᱨ ᱯᱤᱪᱷᱩ 10 ᱴᱟᱠᱟ ᱠᱟᱛᱮ ᱵᱟᱲᱦᱟᱜ ᱦᱩᱭᱩᱜᱼᱟ ᱢᱮᱱᱛᱮ ᱵᱟᱥ ᱢᱟᱹᱞᱤᱠ ᱜᱟᱶᱛᱟ ᱠᱚᱣᱟᱜ ᱠᱟᱛᱷᱟ ᱥᱟᱢᱟᱝ ᱟᱠᱟᱱᱟ᱾ ᱟᱨᱦᱚᱸ ᱯᱚᱱᱚᱛ ᱨᱮ ᱦᱚᱭ ᱫᱟᱜ ᱧᱮᱞ ᱧᱟᱢᱚᱜ ᱠᱟᱱᱟ᱾ ᱦᱚᱭ ᱦᱤᱸᱥᱤᱫ ᱫᱚᱯᱛᱚᱨ ᱨᱮᱱᱟᱜ ᱰᱚᱜᱚᱨ ᱞᱮᱠᱟᱛᱮ ᱫᱟᱨᱟᱭ ᱠᱟᱱ ᱧᱩᱦᱩᱢ ᱢᱟᱦᱟ ᱠᱚᱛᱮ ᱯᱚᱪᱷᱤᱢ ᱵᱟᱝᱞᱟ ᱨᱮ ᱵᱚᱞᱚ ᱫᱟᱲᱮᱭᱟᱜᱼᱟ᱾ ᱱᱚᱵᱟᱱᱱᱚ ᱠᱷᱚᱱᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱡᱮᱞᱟ ᱠᱚᱨᱮ ᱥᱟᱥᱚᱱᱤᱭᱟᱹ ᱠᱚᱠᱚ ᱥᱚᱱᱛᱚᱨ ᱟᱠᱟᱫ ᱠᱚᱣᱟ᱾ ᱩᱛᱛᱚᱨ 24 ᱯᱚᱨᱜᱚᱱᱟ ᱨᱮᱱᱟᱜ ᱯᱮᱴᱨᱳᱯᱳᱞ ᱛᱷᱟᱱᱟ ᱨᱮᱱᱟᱜ ᱵᱷᱚᱵᱟᱱᱤᱯᱩᱨ ᱨᱮ ᱛᱮᱦᱮᱧ ᱢᱤᱫ ᱛᱤᱨᱞᱟᱹ ᱠᱚ ᱫᱟᱞ ᱠᱮᱫᱮ ᱨᱮᱭ ᱜᱚᱡ ᱮᱱᱟ᱾ ᱜᱷᱟᱹᱞ ᱟᱠᱟᱱᱟᱭ ᱩᱱᱤ ᱛᱤᱨᱞᱟᱹᱭᱤᱡ ᱦᱚᱯᱚᱱ ᱛᱮᱫ ᱦᱚᱸ᱾ ᱯᱩᱞᱤᱥᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ, ᱵᱷᱚᱵᱟᱱᱤᱯᱩᱨ ᱨᱤᱱᱤᱡ ᱵᱤᱯᱞᱚᱵ ᱵᱟᱭᱤᱱ ᱤᱡ ᱮᱨᱟᱛ ᱛᱮᱫᱟᱜ ᱵᱟᱹᱲᱤᱡ ᱥᱟᱹᱜᱟᱹᱭ ᱯᱩᱲᱥᱤ ᱚᱲᱟᱜ ᱨᱤᱱᱤᱡ ᱥᱚᱧᱡᱤᱵ ᱵᱤᱥᱣᱟᱥ ᱛᱩᱞᱩᱡ ᱢᱮᱱᱟᱜᱼᱟ ᱢᱮᱱᱛᱮ ᱞᱟᱹᱞᱤᱥ᱾ ᱵᱤᱯᱞᱚᱵ ᱵᱟᱭᱤᱱ ᱫᱚ ᱫᱚᱞ ᱵᱚᱞ ᱟᱱᱛᱮ ᱦᱮᱡ ᱠᱟᱛᱮ ᱥᱚᱧᱡᱤᱵᱟᱜ ᱚᱲᱟᱜ ᱨᱮ ᱫᱟᱞ ᱛᱚᱞ ᱠᱚ ᱮᱦᱚᱵ ᱠᱮᱫᱟ᱾ ᱥᱩᱨ ᱨᱮ ᱟᱡ ᱜᱚᱜᱚ ᱠᱚ ᱧᱟᱢ ᱠᱮᱫᱮ ᱨᱮ ᱢᱟᱫ ᱦᱟᱯᱟ ᱛᱮᱠᱚ ᱫᱟᱞ ᱠᱮᱫᱮᱭᱟ᱾ ᱩᱱᱤ ᱫᱚ ᱚᱸᱰᱮ ᱜᱮ ᱜᱚᱡ ᱮᱱᱟ᱾ ᱦᱚᱯᱚᱱ ᱛᱮᱫ ᱫᱚ ᱟᱡ ᱜᱚᱜᱚ ᱫᱩᱜᱮ ᱞᱟᱹᱜᱤᱫ ᱮ ᱥᱟᱢᱟᱝ ᱞᱮᱱ ᱠᱷᱟᱡ ᱩᱱᱤ ᱦᱚᱸᱠᱚ ᱫᱟᱞ ᱠᱮᱫᱮᱭᱟ᱾ ᱯᱩᱞᱤᱥ ᱩᱱᱠᱩ ᱛᱚᱞᱟᱥ ᱨᱮ ᱢᱮᱱᱟᱜ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱧᱩᱢᱟᱱ ᱠᱚᱣᱟᱜ ᱥᱟᱸᱫᱮᱥ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱧᱩᱢ ᱩᱨᱩᱢ ᱥᱮᱨᱮᱧ ᱨᱩᱥᱤᱠᱟ ᱤᱛᱤ ᱢᱩᱨᱢᱩᱣᱟᱜ ᱠᱚᱨᱳᱱᱟ ᱥᱟᱸᱫᱮᱥ᱾ ᱠᱳᱵᱷᱤᱰ-19 ᱵᱷᱟᱭᱨᱟᱥ ᱪᱮ ᱠᱚᱨᱳᱱᱟ ᱟᱡᱟᱨ ᱠᱷᱟᱹᱛᱤᱨ ᱜᱚᱴᱟ ᱵᱷᱟᱨᱚᱛ ᱫᱤᱥᱚᱢ ᱨᱤᱱ ᱥᱚᱨᱠᱟᱨ ᱞᱚᱠᱰᱟᱣᱩᱱ ᱠᱚ ᱫᱚᱦᱚ ᱟᱠᱟᱫᱟ᱾ ᱚᱱᱟᱛᱮ ᱟᱵᱚ ᱥᱟᱱᱟᱢ ᱦᱚᱲᱟᱜ ᱜᱮ ᱟᱡᱟᱨ ᱴᱮᱠᱟᱣ ᱫᱟᱨᱟᱢ ᱞᱟᱹᱠᱛᱤ ᱢᱮᱱᱟᱜ ᱛᱟᱵᱚᱣᱟ᱾ ᱚᱲᱟᱜ ᱨᱮᱜᱮ ᱯᱷᱟᱨᱪᱟ ᱯᱷᱟᱨᱪᱤ ᱵᱚᱱ ᱛᱟᱦᱮᱱ ᱢᱟ, ᱡᱚᱢ ᱞᱟᱦᱟᱨᱮ ᱛᱤ ᱵᱚᱱ ᱥᱟᱵᱟᱱ ᱯᱷᱟᱨᱪᱟᱜ ᱢᱟ, ᱞᱟᱹᱠᱛᱤ ᱵᱮᱜᱚᱨ ᱚᱲᱟᱜ ᱠᱷᱚᱱ ᱟᱞᱚ ᱵᱚᱱ ᱚᱰᱚᱠᱚᱜ ᱢᱟ ᱟᱨ ᱟᱹᱰᱤ ᱞᱟᱹᱠᱛᱤ ᱠᱷᱟᱹᱛᱤᱨ ᱚᱲᱟᱜ ᱠᱷᱚᱱ ᱵᱚᱱ ᱚᱰᱚᱠᱚᱜ ᱠᱷᱟᱱ ᱢᱟᱥᱠ ᱵᱚᱱ ᱦᱚᱨᱚᱜᱽ ᱢᱟ᱾ ᱡᱟᱦᱟᱸᱭᱟᱜ ᱢᱟᱥᱠ ᱵᱟᱹᱱᱩᱜ ᱛᱟᱭ ᱠᱷᱟᱱ ᱩᱱᱤ ᱫᱚ ᱯᱷᱟᱨᱪᱟ ᱞᱩᱜᱽᱲᱤ, ᱨᱩᱢᱟᱹᱞ ᱠᱚᱛᱮ ᱢᱩ ᱢᱚᱪᱟ ᱮᱥᱮᱫ ᱠᱟᱛᱮ ᱚᱰᱚᱠᱚᱜ ᱢᱟᱭ᱾ ᱦᱚᱲ ᱜᱟᱫᱮᱞ ᱨᱮ ᱟᱞᱚᱵᱚᱱ ᱪᱟᱞᱟᱜ ᱢᱟ᱾ ᱦᱚᱲ ᱥᱩᱨ ᱨᱮ ᱵᱟᱝ ᱛᱤᱸᱜᱩ ᱠᱟᱛᱮ ᱢᱤᱫ ᱟᱨᱯᱟ ᱥᱟᱦᱟ ᱨᱮᱵᱚᱱ ᱛᱤᱸᱜᱩᱱ ᱢᱟ ᱪᱮ ᱥᱳᱥᱟᱞ ᱰᱤᱥᱴᱮᱱᱥ ᱵᱚᱱ ᱫᱚᱦᱚᱭ ᱢᱟ᱾ ᱩᱭᱦᱟᱹᱨ ᱛᱟᱦᱮᱱ ᱛᱟᱵᱚᱱ ᱢᱟ, ᱵᱟᱨᱦᱮ ᱠᱷᱚᱱ ᱦᱮᱡ ᱠᱟᱛᱮ ᱚᱲᱟᱜ ᱵᱚᱞᱚᱱ ᱞᱟᱦᱟᱨᱮ ᱵᱷᱟᱹᱜᱤ ᱞᱮᱠᱟ ᱛᱤ, ᱡᱟᱸᱜᱟ, ᱢᱮᱫᱦᱟ ᱥᱟᱵᱟᱱ ᱯᱷᱟᱨᱪᱟ ᱠᱟᱛᱮ ᱛᱚᱵᱮᱭᱮᱱᱟ ᱚᱲᱟᱜ ᱵᱚᱱ ᱵᱚᱞᱚᱱ ᱢᱟ᱾ ᱟᱨ ᱡᱟᱦᱟᱸᱭᱟᱜ ᱠᱷᱩᱜ ᱢᱟᱫᱟ ᱨᱩᱣᱟᱹ ᱥᱟᱶᱛᱮ ᱥᱟᱦᱮᱫ ᱦᱟᱛᱟᱣ ᱠᱚᱨᱮ ᱮᱴᱠᱮᱴᱚᱬᱮ ᱟᱴᱠᱟᱨ ᱠᱷᱟᱱ ᱩᱱᱤ ᱫᱚ ᱟᱹᱰᱤ ᱞᱚᱜᱚᱱ ᱰᱟᱠᱛᱟᱨ ᱴᱷᱮᱱ ᱵᱚᱱ ᱧᱮᱞ ᱦᱚᱪᱚᱭᱮ ᱢᱟ᱾ ᱫᱮ ᱱᱚᱣᱟ ᱞᱚᱠᱰᱟᱣᱩᱱ ᱨᱮ ᱥᱟᱱᱟᱢ ᱦᱚᱲ ᱠᱚᱜᱮ ᱱᱚᱣᱟ ᱱᱤᱭᱚᱢ ᱠᱚ ᱢᱟᱱᱟᱣ ᱵᱟᱛᱟᱣ ᱨᱮᱵᱚᱱ ᱛᱟᱦᱮᱱ ᱢᱟ, ᱛᱚᱵᱮ ᱮᱱᱟ ᱟᱡᱟᱨ ᱫᱚᱵᱚᱱ ᱴᱮᱠᱟᱣ ᱫᱟᱨᱟᱢ ᱫᱟᱲᱮᱭᱟᱜᱼᱟ᱾ ᱱᱚᱣᱟ ᱟᱡᱟᱨ ᱫᱚ ᱵᱚᱛᱚᱨ ᱨᱮᱱᱟᱜ ᱫᱚ ᱵᱟᱝ ᱠᱟᱱᱟ᱾ ᱢᱤᱫ ᱦᱚᱲ ᱥᱟᱞᱟᱜ ᱟᱨ ᱢᱤᱫ ᱦᱚᱲ ᱡᱟᱜ ᱡᱚᱴᱮᱫ, ᱠᱷᱩᱜ ᱟᱹᱪᱷᱤᱢ ᱠᱷᱚᱱ ᱟᱡᱟᱨ ᱫᱚ ᱩᱪᱟᱹᱲᱚᱜᱼᱟ᱾ ᱫᱮ ᱚᱲᱟᱜ ᱨᱮᱵᱚᱱ ᱛᱟᱦᱮᱱᱟ, ᱚᱲᱟᱜ ᱠᱷᱚᱱ ᱵᱟᱵᱚ ᱚᱰᱚᱠᱚᱜᱼᱟ᱾ ᱟᱢ ᱱᱟᱯᱟᱭᱮᱢ ᱛᱟᱦᱮᱱ ᱠᱷᱟᱱ ᱫᱤᱥᱚᱢ ᱦᱚᱸ ᱱᱟᱯᱟᱭ ᱛᱟᱦᱮᱱᱟ, ᱫᱤᱥᱚᱢ ᱦᱚᱲ ᱦᱚᱸ ᱱᱟᱯᱟᱭ ᱠᱚ ᱛᱟᱦᱮᱱᱟ᱾ ᱧᱩᱢ ᱩᱨᱩᱢ ᱥᱮᱨᱮᱧ ᱨᱩᱥᱤᱠᱟ ᱤᱛᱤ ᱢᱩᱨᱢᱩᱣᱟᱜ ᱠᱚᱨᱳᱱᱟ ᱥᱟᱸᱫᱮᱥ ᱯᱮ ᱟᱸᱡᱚᱢ ᱠᱮᱫ ᱛᱟᱵᱚᱱᱟ᱾ ᱢᱟᱢᱟ ᱜᱚ, ᱮ ᱢᱟᱢᱟ ᱜᱚ, ᱢᱟᱢᱟ ᱜᱚ, ᱚᱠᱟᱨᱮ ᱢᱮᱱᱟᱢᱟ? ᱢᱟᱢᱟ ᱜᱚ, ᱵᱟᱢ ᱜᱚᱝ ᱟᱹᱧ ᱠᱟᱱ ᱫᱚ? ᱢᱟᱢᱟ ᱜᱚ, ᱱᱚᱣᱟ ᱠᱟᱸᱫᱷᱟ ᱠᱚᱱᱟᱪ ᱨᱮᱫᱚ ᱪᱮᱫᱟᱜ ᱮᱢ ᱪᱩᱠᱩ ᱟᱠᱟᱱᱟ? ᱵᱟᱹᱧ ᱪᱩᱠᱩ ᱟᱠᱟᱱᱟ ᱯᱟᱹᱠᱩ, ᱩᱠᱩ ᱟᱠᱟᱱᱟᱹᱧ᱾ ᱢᱟᱥᱮ ᱵᱷᱟᱞᱟ, ᱪᱮᱫᱟᱜ ᱮᱢ ᱩᱠᱩ ᱵᱟᱲᱟᱭ ᱠᱟᱱᱟ ᱤᱧ ᱴᱷᱮᱱ ᱠᱷᱚᱱ ᱫᱚ? ᱟᱢ ᱠᱷᱚᱡ ᱫᱚ ᱵᱟᱹᱧ ᱩᱠᱩᱜ ᱠᱟᱱᱟ ᱯᱟᱹᱠᱩ᱾ ᱩᱱᱤ, ᱩᱱᱤ ᱪᱤᱞᱤ ᱪᱚᱭ ᱦᱤᱡᱩᱜ ᱠᱟᱱ ᱥᱮ ᱪᱮᱫ ᱪᱚᱭ ᱦᱤᱡᱩᱜ ᱠᱟᱱ? ᱪᱤᱞᱤ ᱥᱮ ᱪᱮᱫ ᱦᱤᱡᱩᱜ ᱠᱟᱱᱟ ᱢᱟᱢᱟ ᱜᱚ? ᱢᱟ ᱧᱮᱞ ᱢᱮ, ᱜᱚᱴᱟ ᱴᱟᱺᱰᱤᱢ ᱫᱟᱬᱟ ᱵᱟᱲᱟᱭ ᱠᱟᱱᱟ ᱟᱨ ᱵᱟᱢ ᱵᱟᱰᱟᱭ ᱠᱟᱱᱟ᱾ ᱚᱠᱚᱭ ᱪᱮᱫ ᱮ ᱞᱟᱹᱭ ᱜᱚᱫ ᱟᱫ ᱢᱮᱭᱟ ᱢᱟᱢᱟ ᱜᱚ? ᱩᱱᱤ ᱥᱮ ᱩᱱᱤ ᱪᱷᱳᱴᱩᱣᱟᱭ ᱢᱟᱹᱡᱷᱤ ᱫᱚ ᱵᱟᱭ ᱦᱮᱡ ᱞᱮᱱᱟ? ᱩᱱᱤ ᱜᱚᱪᱚᱭ ᱞᱟᱹᱭᱟᱹᱧ ᱠᱟᱱ, ᱡᱮ ᱥᱚᱱᱛᱚᱨᱚᱜ ᱢᱮ, ᱵᱟᱦᱨᱮ ᱠᱚᱛᱮ ᱟᱞᱚᱢ ᱫᱟᱬᱟ ᱵᱟᱲᱟᱭᱟ, ᱚᱲᱟᱜ ᱨᱮ ᱵᱚᱱᱫ ᱵᱟᱭᱜᱚᱜ ᱢᱮ, ᱛᱤ ᱫᱚ ᱥᱟᱵᱚᱱ ᱛᱮ ᱱᱤᱛ ᱟᱹᱨᱩᱵᱚᱜ ᱜᱮ ᱛᱟᱦᱮᱱ ᱢᱮ᱾ ᱢᱟ, ᱟᱢ ᱫᱚᱢ ᱫᱟᱬᱟ ᱵᱟᱲᱟᱭ ᱠᱟᱱᱟ, ᱮᱱ ᱨᱮᱦᱚᱸ ᱵᱟᱢ ᱵᱟᱰᱟᱭ ᱠᱟᱱᱟ᱾ ᱦᱟᱯᱮ ᱱᱟᱦᱟᱜ, ᱩᱱᱤ ᱪᱤᱞᱤ? ᱠᱚᱨᱳᱱᱟᱭ ᱥᱟᱵ ᱢᱮᱭᱟ? ᱦᱚ, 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 ᱚᱱᱟᱛᱮᱢ ᱪᱩᱠᱩ ᱟᱠᱟᱱᱟ, ᱢᱟᱢᱟ ᱜᱚ᱾ ᱵᱷᱟᱜᱮ ᱠᱮᱫᱟᱢ᱾ ᱱᱚᱣᱟ ᱵᱟᱰᱟᱭ ᱠᱟᱛᱮ ᱫᱚ ᱟᱹᱰᱤ ᱜᱮᱢ ᱵᱷᱟᱜᱮ ᱠᱮᱫᱟ᱾ ᱤᱧᱤᱧ ᱞᱟᱹᱭ ᱠᱮᱢ ᱠᱷᱟᱱ ᱢᱟ ᱚᱦᱚᱢ ᱯᱟᱹᱛᱭᱟᱹᱣ ᱞᱮᱱ᱾ ᱠᱳᱨᱳᱱᱟ ᱵᱷᱟᱭᱨᱟᱥ ᱥᱮ ᱠᱳᱵᱷᱤᱰ-19 ᱵᱟᱵᱚᱫ ᱛᱮ ᱥᱟᱱᱟᱢᱟᱜ ᱫᱚᱢ ᱵᱟᱰᱟᱭ ᱠᱮᱫ ᱜᱮᱭᱟ᱾ ᱟᱹᱰᱤ ᱵᱮᱥ ᱠᱮᱫᱟᱢ᱾ ᱟᱫᱚ ᱱᱤᱛ ᱫᱚ ᱟᱨᱦᱚᱸ ᱢᱤᱫ ᱵᱟᱨ ᱠᱟᱛᱷᱟ ᱵᱟᱰᱟᱭ ᱨᱮᱭᱟᱜ ᱫᱚ ᱢᱮᱱᱟᱜ ᱜᱮᱭᱟ᱾ ᱟᱨ ᱟᱢ ᱫᱚ ᱢᱚᱪᱟ ᱨᱮᱫᱚ ᱪᱮᱫ ᱮᱢ ᱛᱚᱞ ᱟᱠᱟᱣᱱᱟ, ᱦᱟ? ᱥᱟᱫᱚᱢ ᱠᱚ ᱡᱷᱤᱱ ᱠᱚ ᱞᱮᱠᱟ? ᱱᱚᱣᱟ ᱫᱚ ᱢᱟᱢᱟ ᱜᱚ ᱠᱚ ᱢᱮᱛᱟᱜ ᱠᱟᱱᱟ ᱢᱟᱥᱠ᱾ ᱢᱤᱱᱟ ᱫᱤᱫᱤᱭᱟᱜ ᱥᱮᱞᱯᱷ ᱦᱮᱞᱯ ᱜᱨᱩᱯ ᱨᱮᱱ ᱠᱚ ᱵᱷᱟᱜᱮ ᱛᱮᱠᱚ ᱵᱮᱱᱟᱣ ᱠᱟᱱᱟ᱾ ᱟᱨ ᱜᱚᱴᱟ ᱟᱛᱳ ᱴᱚᱞᱟ ᱠᱚᱨᱮ, ᱟᱰᱮ ᱴᱚᱞᱟ ᱟᱛᱳ ᱠᱚᱨᱮ ᱦᱚᱸ ᱠᱚ ᱦᱟᱹᱴᱤᱧ ᱵᱟᱲᱟᱭᱮᱫ ᱠᱟᱱᱟ᱾ ᱱᱚᱜᱼᱚᱭ, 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 ᱟᱢ ᱞᱟᱹᱜᱤᱫ ᱦᱚᱸᱧ ᱟᱹᱜᱩ ᱟᱠᱟᱫᱼᱟ᱾ ᱟᱹᱰᱤ ᱜᱮ ᱡᱟᱹᱨᱩᱲ ᱠᱟᱹᱢᱤ ᱞᱟᱹᱜᱤᱫ ᱛᱮᱜᱮ ᱚᱲᱟᱜ ᱠᱷᱚᱱᱮᱢ ᱩᱰᱩᱠᱚᱜ ᱠᱷᱟᱱ ᱱᱚᱣᱟ ᱞᱟᱜᱟᱣ ᱢᱮ᱾ ᱢᱩ ᱢᱚᱪᱟ ᱵᱮᱫ ᱠᱟᱛᱮᱢ ᱩᱰᱩᱠᱚᱜᱼᱟ᱾ ᱢᱩ ᱢᱚᱪᱟᱢ ᱯᱚᱴᱚᱢ ᱛᱟᱢᱟ᱾ ᱦᱳᱭ᱾ ᱟᱪᱪᱷᱟ, ᱟᱪᱪᱷᱟ᱾ ᱟᱨ ᱢᱩ ᱢᱚᱪᱟ ᱢᱤᱫ ᱛᱟᱞᱟᱣ ᱟᱞᱚᱢ ᱡᱚᱴᱮᱫᱚᱜᱼᱟ᱾ ᱢᱮᱫ ᱟᱹᱣᱲᱤ ᱜᱮ ᱟᱞᱚᱢ ᱤᱛᱠᱤᱫᱚᱜᱼᱟ᱾ ᱛᱤ ᱫᱚ ᱵᱟᱨᱮ ᱵᱟᱨᱮ ᱥᱟᱵᱩᱱᱚᱜ ᱢᱮ᱾ 20-20 ᱥᱮᱠᱮᱱᱰ ᱦᱟᱹᱵᱤᱡ ᱥᱟᱵᱩᱱ ᱛᱮ ᱜᱟᱥᱟᱣ ᱥᱟᱯᱷᱟᱭ ᱢᱮ᱾ ᱦᱮᱸ, ᱵᱩᱜᱤ ᱜᱮᱢ ᱞᱟᱹᱭ ᱟᱹᱫᱤᱧ᱾ ᱱᱚᱣᱟ ᱠᱚ ᱯᱟᱱᱛᱷᱟ ᱠᱟᱛᱮ ᱱᱤᱛ ᱦᱚᱧ ᱩᱰᱩᱠ ᱫᱟᱲᱮᱭᱟᱜ ᱜᱮᱭᱟ᱾ ᱮᱠᱟᱞ ᱵᱟᱝ᱾ ᱟᱹᱰᱤ ᱜᱮ ᱞᱟᱹᱠᱛᱤᱭᱟᱱᱟᱜ ᱠᱟᱹᱢᱤ ᱛᱟᱦᱮᱱ ᱠᱷᱟᱱ ᱜᱮᱢ ᱩᱰᱩᱠᱚᱜᱼᱟ, ᱵᱩᱡᱷᱟᱹᱣ? ᱟᱫᱚ ᱵᱤᱴᱤ, ᱥᱩᱱᱩᱢ ᱥᱟᱥᱟᱝ ᱠᱚ ᱟᱹᱜᱩ ᱫᱚ ᱫᱚᱠᱟᱱ ᱛᱮᱫᱚ ᱵᱟᱹᱧ ᱪᱟᱞᱟᱜᱼᱟ ᱥᱮ ᱪᱮᱫ? ᱦᱮᱸ, ᱦᱮᱸ, ᱟᱹᱰᱤ ᱜᱮ ᱡᱟᱹᱨᱩᱲᱟᱱᱟᱜ ᱡᱤᱱᱤᱥ ᱟᱹᱜᱩᱭ ᱩᱰᱩᱠᱚᱜ ᱢᱮ᱾ ᱢᱤᱫ ᱫᱷᱟᱣ ᱨᱮ ᱡᱚᱛᱚᱣᱟᱜ ᱰᱷᱮᱨ ᱫᱤᱱ ᱞᱟᱹᱜᱤᱫ ᱟᱹᱜᱩ ᱫᱚᱦᱚ ᱠᱟᱜ ᱢᱮ᱾ ᱜᱷᱟᱱᱮ ᱜᱷᱩᱲᱤᱡ ᱫᱚ ᱟᱞᱚᱢ ᱩᱰᱩᱠᱚᱜᱼᱟ᱾ ᱟᱨ ᱩᱰᱩᱠ ᱞᱮᱱ ᱨᱮ ᱫᱤᱥᱟᱹ ᱫᱚᱦᱚᱭ ᱢᱮ, ᱦᱚᱲ ᱠᱚ ᱥᱟᱶ ᱟᱞᱚᱢ ᱡᱟᱞᱟᱫᱚᱜᱼᱟ᱾ 3 ᱢᱚᱠᱟ ᱜᱟᱱ ᱯᱷᱟᱨᱟᱠ ᱠᱷᱚᱱ ᱜᱮ ᱨᱚᱲ ᱜᱟᱞᱢᱟᱨᱟᱜ ᱢᱮ ᱥᱮ ᱡᱟᱹᱨᱩᱲ ᱡᱤᱱᱤᱥ ᱠᱤᱨᱤᱧ ᱢᱮ᱾ ᱦᱮᱡ ᱠᱟᱛᱮ ᱛᱤ ᱵᱷᱟᱜᱮ ᱞᱮᱠᱟᱛᱮᱢ ᱥᱟᱵᱩᱱ ᱥᱟᱯᱷᱟᱭᱟ, ᱵᱩᱡᱷᱟᱹᱣ? ᱠᱷᱳᱜ ᱥᱮ ᱟᱹᱪᱷᱤᱢ ᱠᱷᱟᱱᱮᱢ ᱢᱚᱠᱟ ᱱᱚᱣᱟ ᱵᱷᱤᱛᱨᱤ ᱱᱟᱠᱷᱟ, ᱚᱸᱰᱮ ᱢᱚᱪᱟ ᱚᱱᱟᱛᱮ ᱯᱚᱴᱚᱢ ᱢᱮ ᱥᱮ ᱮᱥᱮᱫ ᱢᱮ, ᱚᱱᱟ ᱨᱮᱜᱮ ᱠᱷᱳᱜ ᱢᱮ ᱥᱮ ᱟᱹᱪᱷᱤᱢ ᱢᱮ᱾ ᱥᱚᱱᱛᱚᱨ ᱠᱟᱛᱮ ᱛᱟᱦᱮᱱ ᱦᱩᱭᱩᱜᱼᱟ ᱢᱟᱢᱟ ᱜᱚ᱾ ᱥᱚᱱᱛᱚᱨᱮᱢ ᱛᱟᱦᱮᱱ ᱠᱷᱟᱱ ᱪᱮᱞᱮ ᱠᱳᱨᱳᱱᱟ ᱥᱮ ᱠᱳᱵᱷᱤᱰ-19 ᱦᱚᱸ ᱵᱟᱭ ᱧᱟᱢ ᱢᱮᱭᱟ ᱥᱮ ᱵᱟᱭ ᱥᱟᱵ ᱢᱮᱭᱟ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱱᱚᱝᱠᱟᱱ ᱵᱷᱤᱰᱤᱭᱳ ᱠᱞᱤᱯ ᱚᱠᱟᱨᱮ ᱢᱮᱱᱚᱜᱚᱜ ᱠᱟᱱᱟ ᱡᱮ ᱥᱚᱵᱽᱡᱤ ᱟᱠᱷᱨᱤᱧ ᱠᱚᱫᱚ ᱥᱚᱵᱽᱡᱤ ᱥᱮ ᱡᱚ ᱠᱚ ᱪᱟᱴᱚᱜ ᱠᱟᱛᱮᱫ ᱥᱮ ᱚᱱᱟᱨᱮ ᱛᱷᱚ ᱠᱟᱛᱮᱫ ᱠᱚ ᱟᱠᱷᱨᱤᱧ ᱮᱫᱟ ᱟᱨ ᱠᱳᱵᱷᱤᱰ-19 ᱠᱚ ᱯᱟᱨᱪᱟᱣ ᱮᱫᱟ᱾ ᱱᱚᱣᱟ ᱠᱟᱛᱷᱟ ᱫᱚ ᱮᱠᱟᱞ ᱮᱲᱮ ᱜᱮᱭᱟ᱾ ᱱᱚᱣᱟ ᱠᱟᱛᱷᱟ ᱦᱚᱸ ᱵᱟᱝ ᱥᱟᱹᱨᱤᱭᱟ ᱡᱮ ᱯᱤᱮᱢ ᱜᱚᱨᱤᱵ ᱠᱚᱞᱭᱟᱱ ᱡᱳᱡᱚᱱᱟ ᱦᱚᱛᱮᱛᱮ ᱵᱮᱝᱠ ᱠᱷᱟᱛᱟ ᱠᱚᱨᱮᱫ ᱚᱠᱟ 500 ᱴᱟᱠᱟ ᱮᱢ ᱟᱠᱟᱱᱟ, ᱚᱱᱟ ᱫᱚ ᱦᱟᱛᱟᱣ ᱨᱩᱣᱟᱹᱲᱚᱜᱼᱟ᱾ ᱮᱢ ᱟᱠᱟᱱ 500 ᱴᱟᱠᱟ ᱫᱚ ᱵᱟᱝ ᱦᱟᱛᱟᱣ ᱨᱩᱣᱟᱹᱲᱚᱜᱼᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱚᱠᱰᱟᱣᱩᱱ ᱚᱠᱛᱮ ᱥᱠᱩᱞ ᱥᱮᱪᱮᱫ, ᱱᱚᱣᱟ ᱥᱟᱛᱟᱢ ᱵᱟᱵᱚᱛ ᱥᱳᱢᱟ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱽᱨᱚ ᱢᱳᱦᱚᱱ ᱢᱟᱱᱰᱤ᱾ ᱛᱮᱦᱮᱧ ᱫᱚ ᱧᱟᱯᱟᱢ ᱦᱩᱭ ᱟᱠᱟᱱᱟ ᱢᱤᱫ ᱢᱟᱪᱮᱛᱟᱹᱱᱤ ᱥᱳᱢᱟ ᱦᱮᱢᱵᱽᱨᱚᱢ ᱥᱟᱶ᱾ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱞᱟᱹᱭᱟᱵᱚᱱ ᱢᱮ, ᱱᱚᱜᱼᱚᱭ ᱡᱮ ᱞᱚᱠᱰᱟᱣᱩᱱ ᱨᱮ ᱥᱠᱩᱞ ᱠᱚᱞᱮᱡᱽ ᱠᱚᱦᱚᱸ ᱵᱚᱱᱫᱚ ᱢᱮᱱᱟᱜᱼᱟ, ᱛᱚ ᱱᱚᱝᱠᱟᱱ ᱦᱟᱞᱟᱛ ᱨᱮ ᱯᱟᱹᱴᱷᱩᱣᱟᱹ ᱠᱚ ᱚᱠᱟ ᱞᱮᱠᱟᱛᱮ ᱚᱞᱚᱜ ᱯᱟᱲᱦᱟᱣ ᱯᱮ ᱪᱟᱪᱳ ᱟᱠᱟᱫᱟ? ᱱᱚᱣᱟ ᱞᱚᱠᱰᱟᱣᱩᱱ ᱫᱚ ᱡᱷᱚᱛᱚ ᱠᱚ ᱞᱟᱹᱜᱤᱫ ᱜᱮ ᱟᱹᱰᱤ ᱢᱤᱫᱴᱟᱝ ᱯᱨᱚᱵᱞᱮᱢ ᱨᱮᱱᱟᱜ ᱥᱤᱪᱩᱭᱮᱥᱚᱱ ᱜᱮ᱾ ᱱᱚᱣᱟ ᱫᱚ ᱦᱮᱞᱛᱷ ᱣᱟᱭᱤᱡ, ᱢᱮᱱᱴᱟᱞ ᱣᱟᱭᱤᱡ ᱟᱹᱰᱤ ᱞᱮᱠᱟ ᱮᱯᱷᱮᱠᱴ ᱫᱟᱲᱮᱭᱟᱜ ᱠᱟᱱᱟ᱾ ᱛᱚ ᱡᱟᱦᱟᱸ ᱟᱵᱚᱨᱮᱱ ᱥᱴᱩᱰᱮᱱᱴ ᱡᱟᱦᱟᱸᱭ ᱥᱠᱩᱞ ᱨᱮᱠᱚ ᱪᱟᱞᱟᱜᱼᱟ, 6 ᱜᱷᱚᱱᱴᱟ 8 ᱜᱷᱚᱱᱴᱟ ᱠᱚ ᱛᱟᱦᱮᱱᱟ, ᱛᱚ ᱩᱱᱠᱩ ᱦᱚᱴᱟᱛ ᱢᱮᱱᱛᱮ ᱢᱤᱫᱴᱟᱝ ᱵᱷᱮᱠᱮᱥᱚᱱ ᱪᱷᱟᱲᱟ ᱢᱤᱫᱴᱟᱝ ᱦᱚᱴᱟᱛ ᱢᱮᱱᱛᱮ ᱚᱲᱟᱜ ᱨᱮ ᱜᱨᱤᱦᱚ ᱵᱚᱱᱫᱤ ᱚᱵᱚᱥᱛᱷᱟ ᱞᱮᱠᱟ ᱢᱮᱱᱟᱜ ᱠᱚᱣᱟ᱾ ᱛᱚ ᱢᱤᱫᱴᱟᱝ ᱱᱚᱣᱟ ᱫᱚ ᱢᱮᱱᱴᱟᱞᱤ ᱮᱯᱷᱮᱠᱴ ᱫᱟᱲᱮᱭᱟᱠᱚᱣᱟ᱾ ᱚᱱᱟ ᱠᱷᱟᱹᱛᱤᱨ ᱴᱤᱪᱟᱨ ᱯᱟᱦᱴᱟ ᱠᱷᱚᱱ, ᱟᱞᱮ ᱢᱟᱪᱮᱛᱟᱹᱱᱤ ᱯᱟᱦᱴᱟ ᱠᱷᱚᱱ ᱚᱱᱞᱟᱭᱤᱱ ᱠᱞᱟᱥ ᱨᱮᱱᱟᱜ ᱢᱤᱫᱴᱟᱝ ᱪᱮᱥᱴᱟᱭᱮᱫᱟ, ᱢᱤᱫᱴᱟᱝ ᱤᱭᱟᱹ ᱨᱮ ᱡᱟᱦᱟᱸ ᱦᱳᱣᱟᱴᱥᱮᱯ ᱛᱮ, ᱱᱚᱣᱟ ᱠᱚᱛᱮ ᱛᱮ ᱠᱚᱨᱟᱣ ᱫᱟᱞᱮ, ᱡᱟᱛᱮ ᱥᱴᱩᱰᱮᱱᱴ ᱠᱚ ᱥᱟᱶ ᱠᱤᱪᱷᱩ ᱴᱟᱥᱠ ᱮᱯᱮᱢ ᱪᱟᱯᱟᱞ ᱜᱟᱱᱚᱜ ᱢᱟ ᱟᱨᱠᱤ᱾ ᱩᱱᱠᱩ ᱞᱮ ᱮᱢᱟ ᱠᱚ ᱠᱟᱱᱟ, ᱩᱱᱠᱩᱣᱟᱜ ᱵᱷᱚᱭᱮᱥ ᱞᱮ ᱦᱟᱛᱟᱣ ᱮᱫᱟ, ᱥᱮᱨᱚᱠᱚᱢ ᱠᱟᱛᱮ ᱢᱤᱫᱴᱟᱝ ᱯᱟᱲᱦᱟᱣ ᱥᱟᱶ ᱠᱟᱱᱮᱠᱥᱚᱱ ᱫᱚᱦᱚ ᱨᱮᱱᱟᱜ ᱞᱮ ᱪᱮᱥᱴᱟ ᱟᱠᱟᱫᱟ᱾ ᱱᱚᱣᱟᱛᱮ ᱜᱤᱫᱽᱨᱟᱹ ᱠᱚᱣᱟᱜ ᱪᱮᱫ ᱞᱮᱠᱟ ᱥᱩᱵᱤᱫᱷᱟ ᱦᱩᱭᱩᱜ ᱠᱟᱱᱟ? ᱥᱩᱵᱤᱫᱷᱟ ᱵᱚᱞᱛᱮ ᱫᱚ ᱢᱤᱫᱴᱟᱝ ᱥᱚᱵ ᱛᱷᱮᱠᱮ ᱢᱟᱨᱟᱝ ᱡᱤᱱᱤᱥ ᱦᱩᱭᱩᱜ ᱠᱟᱱᱟ, ᱩᱱᱠᱩ ᱫᱚ ᱠᱟᱱᱮᱠᱴ ᱫᱟᱲᱮᱭᱟᱜ ᱠᱟᱱᱟ ᱠᱚ ᱥᱠᱩᱞ ᱥᱟᱶ, ᱥᱠᱩᱞ ᱨᱮᱱ ᱡᱟᱦᱟᱸ ᱴᱤᱪᱟᱨ ᱠᱚ ᱥᱟᱶ, ᱩᱱᱠᱩ ᱥᱟᱶ ᱢᱤᱫᱴᱟᱝ ᱡᱚᱯᱲᱟᱣ ᱢᱮᱱᱟᱜ ᱠᱚᱣᱟ᱾ ᱥᱟᱶᱛᱮ ᱠᱚ ᱧᱮᱞ ᱮᱫᱟ ᱡᱮ ᱟᱨᱦᱚᱸ ᱵᱟᱠᱤ ᱥᱴᱩᱰᱮᱱᱴ ᱠᱚ ᱥᱟᱶ ᱦᱚᱸ ᱩᱱᱠᱩ ᱦᱚᱸ ᱠᱚ ᱠᱟᱱᱮᱠᱥᱚᱱ ᱢᱤᱫᱴᱟᱝ ᱢᱮᱱᱟᱜᱼᱟ᱾ ᱛᱟᱨᱯᱚᱨᱮ ᱯᱟᱲᱦᱟᱣ ᱥᱟᱶ ᱴᱟᱪ, ᱮᱠᱪᱩᱭᱮᱞᱤ ᱡᱟᱦᱟᱸ ᱚᱲᱟᱜ ᱨᱮ ᱦᱚᱭᱛᱳ ᱠᱳᱱᱳ ᱠᱟᱹᱢᱤ ᱵᱟᱹᱱᱩᱜᱼᱟ, ᱠᱳᱱᱳ ᱮᱴᱟᱜ ᱡᱤᱱᱤᱥ ᱵᱟᱠᱚ ᱠᱚᱨᱟᱣ ᱮᱫᱟ, ᱥᱮᱨᱚᱠᱚᱢ ᱡᱟᱭᱜᱟ ᱨᱮ ᱢᱤᱫᱴᱟᱝ ᱠᱤᱪᱷᱩ ᱠᱷᱚᱱ ᱦᱚᱞᱮᱣ ᱴᱟᱪ ᱠᱚ ᱛᱟᱦᱮᱱ ᱠᱟᱱᱟ ᱯᱟᱲᱦᱟᱣ ᱥᱟᱶ᱾ ᱱᱚᱣᱟ ᱜᱮ ᱢᱤᱫᱴᱟᱝ ᱯᱚᱡᱤᱴᱤᱵᱷ ᱮᱯᱷᱮᱠᱴ ᱫᱚ᱾ ᱟᱪᱪᱷᱟ, ᱛᱟᱦᱞᱮ ᱱᱚᱣᱟ ᱫᱟᱨᱟᱭ ᱛᱮ ᱮᱴᱠᱮᱴᱚᱬᱮ ᱚᱱᱠᱟᱱᱟᱜ ᱡᱟᱦᱟᱱᱟᱜ ᱥᱤᱨᱡᱟᱹᱜ ᱠᱟᱱᱟ? ᱮᱴᱠᱮᱴᱚᱬᱮ ᱦᱚᱸ ᱢᱮᱱᱟᱜᱼᱟ, ᱯᱨᱚᱛᱮᱠᱴᱟ ᱡᱤᱱᱤᱥ ᱨᱮ ᱢᱤᱫᱴᱟᱝ ᱯᱨᱳ ᱟᱨ ᱠᱚᱱ ᱵᱟᱱᱟᱨ ᱜᱮ ᱛᱟᱦᱮᱱᱟ᱾ ᱮᱴᱠᱮᱴᱚᱬᱮ ᱵᱚᱞᱛᱮ ᱫᱚ ᱡᱟᱦᱟᱸ ᱢᱟᱱᱮ ᱟᱹᱰᱤ ᱦᱚᱲ ᱢᱮᱱᱟᱜ ᱠᱚᱣᱟ ᱡᱟᱦᱟᱸ ᱴᱷᱮᱱ ᱫᱚ ᱮᱱᱰᱨᱚᱭᱮᱰ ᱥᱤᱥᱴᱮᱢ ᱵᱟᱹᱱᱩᱜᱼᱟ, ᱞᱮᱯᱴᱚᱯ ᱵᱟᱹᱱᱩᱜᱼᱟ, ᱦᱚᱭᱛᱳ ᱮᱱᱰᱨᱚᱭᱮᱰ ᱯᱷᱳᱱ ᱦᱚᱸ ᱵᱟᱹᱱᱩᱜᱼᱟ, ᱩᱱᱠᱩ ᱞᱟᱹᱜᱤᱫ ᱫᱚ ᱱᱚᱣᱟ ᱥᱤᱥᱴᱮᱢ ᱮᱵᱮᱞ ᱫᱚ ᱯᱨᱚᱵᱞᱮᱢᱚᱜ ᱠᱟᱱᱟ᱾ ᱛᱚ ᱩᱱᱠᱩ ᱞᱟᱹᱜᱤᱫ ᱦᱚᱸ ᱮᱴᱟᱜ ᱵᱮᱵᱚᱥᱛᱷᱟ ᱠᱟᱛᱮ ᱢᱤᱫᱴᱟᱝ ᱪᱮᱥᱴᱟ ᱛᱟᱦᱮᱱᱟ ᱡᱮ ᱩᱱᱠᱩ ᱦᱚᱸ ᱡᱟᱛᱮ ᱱᱚᱣᱟ ᱥᱤᱥᱴᱮᱢ ᱠᱷᱚᱱ ᱟᱞᱚ ᱠᱚ ᱥᱟᱦᱟ ᱟᱹᱨᱤ ᱠᱚ ᱛᱟᱦᱮᱱ ᱢᱟ, ᱯᱟᱲᱦᱟᱣ ᱡᱮᱢᱚᱱ ᱩᱱᱠᱩ ᱴᱷᱮᱱ ᱦᱚᱸ ᱥᱮᱴᱮᱨ ᱜᱟᱱᱚᱜ ᱢᱟ᱾ ᱦᱳᱭ, ᱡᱩᱫᱤ ᱱᱚᱣᱟ ᱞᱚᱠᱰᱟᱣᱩᱱ ᱛᱟᱦᱮᱱ ᱚᱵᱚᱥᱛᱷᱟ ᱨᱮᱦᱚᱸ ᱟᱯᱮ ᱱᱚᱜᱼᱚᱭ ᱜᱤᱫᱽᱨᱟᱹ ᱠᱚ ᱚᱞᱚᱜ ᱯᱟᱲᱦᱟᱣ ᱨᱮ ᱴᱟᱪ ᱯᱮ ᱫᱚᱦᱚ ᱠᱟᱜ ᱠᱚᱣᱟ ᱥᱮᱯᱮ ᱪᱟᱨᱪᱟᱣ ᱦᱚᱪᱚᱭᱮᱫ ᱠᱚᱣᱟ, ᱱᱚᱣᱟ ᱢᱤᱫᱴᱟᱝ ᱯᱟᱱᱛᱷᱟ ᱠᱟᱹᱢᱤ ᱦᱚᱨᱟ, ᱟᱹᱰᱤ ᱱᱟᱯᱟᱭ ᱠᱟᱛᱷᱟ᱾ ᱱᱚᱜᱼᱚᱭ ᱡᱮ ᱞᱚᱠᱰᱟᱣᱩᱱ ᱦᱩᱭᱩᱜ ᱠᱟᱱᱟ, ᱢᱟᱱᱟᱣ ᱵᱟᱛᱟᱣ ᱨᱮᱱᱟᱜ ᱵᱚᱱ ᱠᱩᱨᱩᱢᱩᱴᱩᱭᱮᱫᱟ, ᱛᱚ ᱛᱤᱱᱟᱹᱜ ᱜᱟᱱ ᱱᱚᱣᱟ ᱞᱚᱠᱰᱟᱣᱩᱱ ᱡᱟᱹᱨᱩᱲ ᱠᱟᱱᱟ? ᱞᱚᱠᱰᱟᱣᱩᱱ ᱫᱚ ᱟᱹᱰᱤ ᱜᱮ ᱡᱟᱹᱨᱩᱲᱟ, ᱪᱮᱫᱟᱜ ᱥᱮ ᱱᱚᱣᱟ ᱫᱚ ᱢᱤᱫᱴᱟᱝ ᱢᱟᱱᱮ ᱚᱡᱟᱱᱟ ᱟᱡᱟᱨ ᱠᱟᱱᱟ, ᱢᱟᱱᱮ ᱴᱷᱤᱠ ᱵᱟᱭ ᱵᱟᱰᱟᱭᱚᱜᱼᱟ᱾ ᱛᱚ ᱡᱟᱦᱟᱸ ᱛᱤᱱᱟᱹᱜ ᱜᱟᱱ ᱵᱟᱰᱟᱭ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱫᱚ ᱴᱟᱪᱤᱝ ᱛᱮ ᱥᱯᱨᱮᱰᱚᱜ ᱠᱟᱱᱟ, ᱡᱚᱴᱮᱫ ᱛᱮ ᱯᱟᱥᱱᱟᱣ ᱤᱫᱤᱜ ᱠᱟᱱᱟ᱾ ᱛᱚ ᱞᱚᱠᱰᱟᱣᱩᱱ ᱥᱤᱥᱴᱮᱢ ᱛᱮ ᱪᱤᱠᱟᱹᱜ ᱠᱟᱱᱟ, ᱢᱤᱫᱴᱟᱝ ᱦᱚᱲ ᱟᱨ ᱢᱤᱫᱴᱟᱝ ᱦᱚᱲ ᱥᱟᱶ ᱢᱟᱱᱮ ᱵᱟᱭ ᱧᱟᱯᱟᱢ ᱫᱟᱲᱮᱭᱟᱜ ᱠᱟᱱᱟ, ᱩᱱᱤ ᱥᱩᱨ ᱨᱮ ᱵᱟᱭ ᱪᱟᱞᱟᱣ ᱫᱟᱲᱮᱭᱟᱜ ᱠᱟᱱᱟ᱾ ᱛᱟᱦᱞᱮ ᱤᱱᱟᱹ ᱠᱷᱟᱱ ᱪᱤᱠᱟᱹᱜ ᱠᱟᱱᱟ ᱟᱨᱠᱤ, ᱚᱱᱟ ᱫᱚ ᱥᱯᱨᱮᱰᱤᱝ ᱢᱤᱫᱴᱟᱝ ᱥᱴᱚᱯᱚᱜ ᱠᱟᱱᱟ, ᱢᱤᱫᱴᱟᱝ ᱵᱮᱨᱤᱭᱟᱨ ᱥᱤᱥᱴᱮᱢ ᱛᱮᱭᱟᱨᱚᱜ ᱠᱟᱱᱟ ᱵᱟᱨ ᱦᱚᱲ ᱛᱟᱞᱟᱨᱮ᱾ ᱤᱱᱟᱹ ᱠᱷᱟᱹᱛᱤᱨ ᱱᱚᱣᱟ ᱞᱚᱠᱰᱟᱣᱩᱱ ᱫᱚ ᱡᱟᱹᱨᱩᱲᱟ᱾ ᱦᱮᱸ, ᱵᱟᱝᱠᱷᱟᱱ ᱫᱚ ᱱᱚᱝᱠᱟᱱ ᱟᱡᱟᱨ ᱠᱟᱱᱟ ᱛᱚ, ᱡᱟᱦᱟᱸ ᱫᱚ ᱡᱟᱜ ᱡᱚᱴᱮᱫ ᱛᱮᱜᱮ ᱨᱳᱜᱽ ᱯᱟᱥᱱᱟᱜ ᱠᱟᱱᱟ᱾ ᱦᱚᱭᱛᱳ ᱠᱳᱱᱳ ᱠᱟᱨᱚᱱᱮ ᱪᱟᱞᱟᱣ ᱮᱱᱟ ᱵᱟᱡᱟᱨ ᱥᱮᱫ ᱵᱟ ᱡᱟᱦᱟᱸ ᱥᱮᱫ ᱮᱴᱟᱜ ᱡᱟᱭᱜᱟ ᱨᱮᱜᱮ, ᱡᱚᱴᱮᱫ ᱫᱚ ᱦᱩᱭᱩᱜ ᱜᱮᱭᱟ ᱪᱟᱞᱟᱣ ᱞᱮᱱᱠᱷᱟᱱ ᱢᱟ᱾ ᱛᱚ ᱢᱤᱫᱴᱟᱝ ᱦᱮᱞᱫᱤ ᱦᱚᱲ ᱴᱷᱮᱱ ᱠᱷᱚᱱ ᱟᱨ ᱢᱤᱫᱴᱟᱝ ᱮᱴᱟᱜ ᱦᱚᱲ ᱴᱷᱮᱱ ᱯᱟᱥᱱᱟᱣ ᱤᱫᱤᱜᱼᱟ, ᱢᱤᱫᱴᱟᱝ ᱪᱮᱱ ᱛᱮᱭᱟᱨ ᱤᱫᱤᱜᱼᱟ᱾ ᱱᱚᱣᱟ ᱫᱚ ᱢᱟᱱᱮ ᱟᱨᱚ ᱟᱨᱦᱚᱸ ᱡᱟᱦᱟᱸ ᱥᱤᱪᱩᱭᱮᱥᱚᱱ ᱠᱟᱱᱟ, ᱚᱱᱟ ᱠᱷᱚᱱᱟᱜ ᱢᱟᱨᱟᱝ ᱥᱤᱪᱩᱭᱮᱥᱚᱱ ᱛᱮᱭᱟᱨ ᱤᱫᱤᱜᱼᱟ, ᱡᱮᱢᱚᱱ ᱤᱴᱞᱤ ᱨᱮ ᱦᱩᱭ ᱠᱟᱱᱟ, ᱟᱢᱮᱨᱤᱠᱟ ᱨᱮ ᱦᱩᱭ ᱠᱟᱱᱟ᱾ ᱛᱚ ᱥᱮᱨᱚᱠᱚᱢ ᱟᱨᱠᱤ, ᱚᱱᱟᱛᱮ ᱱᱚᱣᱟ ᱞᱚᱠᱰᱟᱣᱩᱱ ᱥᱤᱥᱴᱮᱢ ᱫᱚ ᱟᱹᱰᱤ ᱜᱮ ᱥᱟᱨᱦᱟᱣ ᱠᱟᱹᱢᱤ ᱠᱟᱱᱟ, ᱟᱹᱰᱤ ᱡᱟᱹᱨᱩᱲ ᱠᱟᱹᱢᱤ ᱟᱹᱰᱤ ᱜᱮ ᱡᱟᱹᱨᱩᱲ ᱠᱟᱱᱟ᱾ ᱱᱚᱣᱟ ᱡᱮ ᱠᱳᱨᱳᱱᱟ ᱟᱡᱟᱨ ᱠᱷᱚᱱ ᱟᱵᱚ ᱠᱚ ᱵᱟᱧᱪᱟᱜ ᱞᱟᱹᱜᱤᱫ ᱛᱮ ᱟᱵᱚᱨᱮᱱ ᱯᱟᱹᱴᱷᱩᱣᱟᱹ ᱠᱚ, ᱱᱮ ᱦᱚᱲ ᱠᱚ ᱥᱮ ᱥᱟᱫᱷᱟᱨᱚᱱ ᱦᱚᱲ ᱠᱚ ᱚᱠᱟ ᱞᱮᱠᱟ ᱥᱚᱪᱮᱛᱚᱱ ᱵᱚᱱ ᱛᱟᱦᱮᱱᱟ? ᱥᱚᱪᱮᱛᱚᱱ ᱡᱮᱢᱚᱱ ᱡᱷᱚᱛᱚ ᱡᱟᱭᱜᱟ ᱨᱮᱜᱮ ᱠᱚ ᱢᱮᱱ ᱮᱫᱟ ᱡᱮ ᱛᱤ ᱥᱚᱵ ᱥᱚᱢᱚᱭ ᱵᱚᱱ ᱟᱹᱨᱩᱵ ᱛᱟᱵᱚᱱ ᱢᱟ, ᱢᱟᱥᱠ ᱵᱚᱱ ᱤᱭᱩᱡᱽ ᱢᱟ, ᱥᱮᱱᱤᱴᱟᱭᱡᱟᱨ ᱵᱚᱱ ᱤᱭᱩᱡᱽ ᱢᱟ᱾ ᱢᱟᱱᱮ ᱯᱨᱚᱛᱷᱚᱢ ᱡᱤᱱᱤᱥ ᱫᱚ ᱦᱩᱭᱩᱜ ᱠᱟᱱᱟ ᱞᱚᱠᱰᱟᱣᱩᱱ ᱵᱚᱱ ᱵᱟᱛᱟᱣ ᱢᱟ, ᱚᱲᱟᱜ ᱨᱮᱜᱮ ᱵᱚᱱ ᱛᱟᱦᱮᱱ ᱢᱟ᱾ ᱠᱳᱱᱳ ᱫᱚᱨᱠᱟᱨ ᱵᱟᱝᱠᱷᱟᱱ ᱫᱚ ᱵᱟᱭᱨᱮ ᱨᱮ ᱟᱞᱚ ᱵᱚᱱ ᱪᱟᱞᱟᱜ ᱢᱟ᱾ ᱤᱱᱟᱹ ᱠᱷᱟᱹᱛᱤᱨ ᱜᱮ ᱛᱚ ᱡᱷᱚᱛᱚ ᱢᱮᱱᱟᱜ ᱵᱚᱱ ᱜᱮᱭᱟ, ᱯᱨᱚᱛᱮᱠᱴᱤ ᱥᱤᱥᱴᱮᱢ ᱪᱟᱹᱞᱩ ᱤᱫᱤᱜ ᱠᱟᱱᱟ ᱚᱱᱟ ᱤᱭᱟᱹᱛᱮ᱾ ᱟᱨ ᱟᱹᱰᱤ ᱦᱚᱲ ᱵᱟᱭᱨᱮ ᱠᱚ ᱟᱴᱚᱠ ᱠᱟᱱᱟ ᱱᱚᱣᱟ ᱤᱭᱟᱹ ᱨᱮᱦᱚᱸ᱾ ᱠᱤᱱᱛᱩ ᱱᱚᱣᱟ ᱫᱚ ᱟᱨᱠᱤ ᱢᱤᱫᱴᱟᱝ ᱯᱨᱚᱥᱮᱥ, ᱡᱟᱛᱮ ᱟᱞᱚ ᱯᱟᱥᱱᱟᱜ ᱢᱟ᱾ ᱛᱚ ᱡᱚᱠᱷᱚᱱ ᱪᱟᱞᱟᱣ ᱜᱮ ᱦᱩᱭᱩᱜ ᱠᱟᱱᱟ, ᱢᱟᱥᱠ ᱵᱚᱱ ᱵᱮᱵᱚᱦᱟᱨ ᱢᱟ᱾ ᱥᱤᱫᱷᱟᱹ ᱠᱟᱛᱷᱟ, ᱢᱟᱥᱠ ᱵᱚᱱ ᱵᱮᱵᱚᱦᱟᱨ ᱢᱟ, ᱥᱮᱱᱤᱴᱟᱭᱡᱟᱨ ᱵᱚᱱ ᱵᱮᱵᱚᱦᱟᱨ ᱢᱟ, ᱛᱤ ᱥᱚᱵ ᱥᱚᱢᱚᱭ ᱵᱚᱱ ᱟᱹᱨᱩᱵ ᱢᱟ ᱟᱨ ᱠᱞᱤᱱ ᱵᱚᱱ ᱛᱟᱦᱮᱱ ᱢᱟ, ᱥᱟᱯᱷᱟ ᱥᱟᱹᱯᱷᱤ ᱵᱚᱱ ᱛᱟᱦᱮᱱ ᱢᱟ᱾ ᱱᱚᱣᱟ ᱠᱚ ᱢᱟᱱᱟᱣ ᱵᱟᱛᱟᱣ ᱞᱮᱠᱷᱟᱱ ᱡᱟᱹᱱᱤᱡ ᱱᱤಶ್ᱪᱚᱭ ᱱᱚᱣᱟ ᱨᱳᱜᱽ ᱟᱡᱟᱨ ᱠᱷᱚᱱ ᱴᱮᱠᱟᱣ ᱫᱟᱨᱟᱢ ᱥᱮ ᱟᱵᱚ ᱵᱟᱧᱪᱟᱜ ᱵᱚᱱ ᱛᱟᱦᱮᱸ ᱫᱟᱲᱮᱭᱟᱜᱼᱟ᱾ ᱛᱚ ᱱᱚᱝᱠᱟᱱᱟᱜ ᱯᱟᱱᱛᱷᱟ ᱚᱵᱚᱞᱚᱢᱵᱚᱱ ᱫᱚ ᱮᱠᱟᱞ ᱞᱟᱹᱠᱛᱤ ᱠᱟᱱᱟ᱾ ᱦᱮᱸ, ᱱᱚᱜᱼᱚ ᱱᱚᱣᱟ ᱠᱚ ᱫᱤᱥ ᱦᱩᱫᱤᱥ ᱡᱟᱦᱟᱸᱢ ᱮᱢ ᱠᱮᱫᱟ, ᱟᱹᱰᱤ ᱥᱟᱨᱦᱟᱣ ᱟᱱᱟᱜ ᱫᱤᱥ ᱦᱩᱫᱤᱥ᱾ ᱟᱨ ᱟᱯᱮ ᱠᱚᱣᱟᱜ ᱫᱤᱥ ᱦᱩᱫᱤᱥ ᱛᱮ ᱡᱮ ᱯᱟᱹᱴᱷᱩᱣᱟᱹ ᱱᱚᱝᱠᱟ ᱯᱮ ᱜᱟᱭᱤᱰ ᱮᱫ ᱠᱚᱣᱟ ᱱᱚᱣᱟ ᱞᱚᱠᱰᱟᱣᱩᱱ ᱛᱟᱦᱮᱱ ᱛᱩᱞᱩᱡ ᱦᱚᱸ, ᱱᱚᱣᱟ ᱦᱚᱸ ᱟᱹᱰᱤ ᱥᱟᱨᱦᱟᱣ ᱟᱱᱟᱜ ᱟᱯᱮᱭᱟᱜ ᱠᱟᱹᱢᱤ ᱦᱚᱨᱟ ᱠᱚ᱾ ᱛᱚ ᱱᱚᱜᱼᱚ ᱱᱚᱣᱟ ᱠᱚ ᱫᱤᱥ ᱦᱩᱫᱤᱥ ᱠᱚ ᱪᱟᱞ ᱵᱟᱠᱷᱨᱟ ᱛᱮ ᱟᱹᱰᱤ ᱟᱹᱰᱤ ᱟᱭᱢᱟ ᱥᱟᱨᱦᱟᱣ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ᱾ ᱢᱟ ᱡᱚᱦᱟᱨ᱾ ᱡᱚᱦᱟᱨ᱾ ᱞᱚᱠᱰᱟᱣᱩᱱ ᱚᱠᱛᱚ ᱨᱮ ᱥᱠᱩᱞ ᱥᱮᱪᱮᱫ, ᱱᱚᱣᱟ ᱥᱟᱛᱟᱢ ᱵᱟᱵᱚᱛ ᱥᱳᱢᱟ ᱦᱮᱢᱵᱽᱨᱚᱢ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱪᱚᱱᱫᱨᱚ ᱢᱳᱦᱚᱱ ᱢᱟᱱᱰᱤ᱾ ᱦᱳᱣᱟᱴᱥᱟᱯ ᱪᱟᱞᱟᱣ ᱠᱚᱵᱚᱱ ᱵᱟᱰᱟᱭ ᱜᱮᱭᱟ ᱡᱮ ᱡᱩᱫᱤ ᱡᱟᱦᱟᱸᱭ ᱥᱟᱸᱫᱮᱥ ᱥᱮ ᱢᱮᱥᱮᱡᱽ ᱮᱢ ᱠᱳᱞᱟᱭ ᱠᱟᱱᱟ, ᱛᱚᱵᱮ ᱢᱤᱫᱴᱟᱝ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱦᱩᱭ ᱞᱮᱱᱠᱷᱟᱱ ᱫᱚ ᱵᱩᱡᱷᱟᱹᱜᱚᱜᱼᱟ ᱡᱮ ᱟᱢᱟᱜ ᱥᱟᱸᱫᱮᱥ ᱫᱚ ᱪᱟᱞᱟᱣ ᱮᱱᱟ᱾ ᱵᱟᱨᱭᱟ ᱴᱤᱠ ᱪᱤᱱᱦᱟᱹ ᱥᱮ ᱥᱚᱦᱤ ᱪᱤᱠᱷᱱᱟᱹ ᱨᱮᱭᱟᱜ ᱢᱟᱱᱮ ᱫᱚ ᱦᱩᱭᱩᱜ ᱠᱟᱱᱟ ᱡᱮ ᱥᱟᱸᱫᱮᱥ ᱫᱚ ᱴᱷᱤᱠᱟᱹᱱ ᱡᱟᱭᱜᱟ ᱫᱷᱟᱹᱵᱤᱡ ᱥᱮᱴᱮᱨ ᱟᱠᱟᱱᱟ, ᱟᱨ ᱵᱟᱨᱭᱟ ᱞᱤᱞ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱦᱩᱭᱩᱜ ᱢᱟᱱᱮ ᱫᱚ ᱟᱢᱟᱜ ᱥᱟᱸᱫᱮᱥ ᱫᱚ ᱯᱟᱲᱦᱟᱣ ᱠᱮᱫᱟ᱾ ᱱᱚᱣᱟ ᱢᱟ ᱠᱟᱱ ᱜᱮᱭᱟ, ᱢᱮᱱᱠᱷᱟᱱ ᱱᱤᱭᱟᱹ ᱛᱟᱛᱞᱮ ᱨᱮᱜᱮ ᱱᱚᱝᱠᱟᱱᱟᱜ ᱢᱮᱥᱮᱡᱽ ᱦᱚᱸ ᱠᱳᱞᱪᱟᱞ ᱵᱟᱲᱟᱣ ᱟᱠᱟᱱᱟ ᱡᱮ ᱯᱮᱭᱟ ᱞᱤᱞ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱧᱟᱢ ᱞᱮᱱᱠᱷᱟᱱ ᱢᱟᱱᱮ ᱫᱚ ᱦᱩᱭᱩᱜ ᱠᱟᱱᱟ ᱡᱮ ᱥᱚᱨᱠᱟᱨ ᱫᱚᱭ ᱛᱩᱱᱠᱷᱤᱭᱮᱫᱟ᱾ ᱟᱨᱦᱚᱸ ᱵᱟᱨᱭᱟ ᱞᱤᱞ ᱟᱨ ᱢᱤᱫᱴᱟᱝ ᱟᱨᱟᱜ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱦᱩᱭ ᱞᱮᱱᱠᱷᱟᱱ ᱫᱚ ᱵᱩᱡᱷᱟᱹᱣ ᱢᱮ ᱥᱚᱨᱠᱟᱨ ᱟᱢ ᱵᱤᱨᱩᱫᱽ ᱨᱮ ᱮᱠᱥᱮᱱ ᱮ ᱦᱟᱛᱟᱣ ᱫᱟᱲᱮᱭᱟᱜᱼᱟ᱾ ᱤᱱᱟᱹ ᱠᱟᱛᱮ ᱡᱩᱫᱤ ᱢᱤᱫᱴᱮᱱ ᱞᱤᱞ ᱟᱨ ᱵᱟᱨᱭᱟ ᱟᱨᱟᱜ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱦᱩᱭᱩᱜ ᱢᱟᱱᱮ ᱫᱚ ᱥᱚᱨᱠᱟᱨ ᱫᱚ ᱟᱢᱟᱜ ᱰᱮᱴᱟᱭ ᱡᱟᱸᱪ ᱮᱫᱟ ᱥᱮ ᱥᱠᱨᱤᱱᱤᱝ ᱮᱫᱟᱭ᱾ ᱟᱨ ᱯᱮᱭᱟ ᱟᱨᱟᱜ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱦᱩᱭ ᱞᱮᱱ ᱨᱮᱭᱟᱜ ᱢᱟᱱᱮ ᱫᱚ ᱥᱚᱨᱠᱟᱨ ᱟᱢ ᱵᱤᱨᱩᱫᱽ ᱨᱮ ᱮᱠᱥᱮᱱ ᱮ ᱦᱟᱛᱟᱣ ᱟᱠᱟᱫᱟ ᱟᱨ ᱟᱢ ᱫᱚ ᱠᱳᱨᱴ ᱥᱮ ᱠᱟᱪᱟᱨᱤ ᱠᱷᱚᱱᱮᱢ ᱦᱚᱦᱚ ᱦᱚᱪᱚᱜᱼᱟ᱾ ᱟᱫᱚ ᱵᱟᱰᱟᱭ ᱡᱚᱝ ᱨᱮᱱᱟᱜ ᱠᱷᱟᱹᱴᱤ ᱠᱟᱛᱷᱟ ᱫᱚ ᱱᱚᱣᱟ ᱠᱟᱱᱟ ᱡᱮ ᱯᱮᱭᱟ ᱞᱤᱞ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱠᱷᱚᱱ ᱯᱮᱭᱟ ᱟᱨᱟᱜ ᱥᱟᱹᱦᱤ ᱪᱤᱠᱷᱱᱟᱹ ᱥᱮ ᱴᱤᱠ ᱪᱤᱱᱦᱟᱹ ᱦᱟᱹᱵᱤᱡ ᱨᱮᱭᱟᱜ ᱠᱟᱛᱷᱟ ᱫᱚ ᱮᱸᱰᱟᱜ ᱥᱮ ᱵᱷᱟᱱᱛᱟᱣ ᱠᱟᱛᱷᱟ ᱠᱟᱱᱟ, ᱢᱮᱱᱮᱠ ᱟᱹᱣᱲᱤ ᱠᱟᱛᱷᱟ ᱠᱟᱱᱟ, ᱮᱲᱮ ᱠᱟᱱᱟ᱾ ᱥᱚᱨᱠᱟᱨ ᱫᱚ ᱱᱚᱝᱠᱟᱱᱟᱜ ᱫᱚ ᱪᱮᱫ ᱦᱚᱸ ᱵᱟᱭ ᱠᱚᱨᱟᱣᱮᱫ ᱠᱟᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱠᱟᱹᱱᱩᱨᱟᱢ ᱥᱚᱨᱮᱱ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾